ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ, ᱢᱟ ᱮᱱᱠᱷᱟᱱ ᱞᱚᱜᱚᱱ ᱞᱚᱜᱚᱱ ᱡᱚᱭᱮᱱ ᱛᱟᱵᱚᱱ ᱯᱮ᱾ ᱫᱚ ᱢᱤᱫᱴᱟᱝ ᱠᱟᱹᱦᱱᱤ ᱵᱚᱱ ᱯᱟᱲᱦᱟᱜᱼᱟ᱾ ᱛᱚ ᱮᱱᱠᱷᱟ ᱱᱚᱣᱟ ᱡᱟᱦᱟᱸ ᱠᱟᱹᱦᱱᱤ ᱠᱟᱱᱟ, ᱚᱱᱟ ᱫᱚ ᱚᱞ ᱠᱟᱫᱟᱭ ᱥᱚᱵᱷᱚᱱᱟᱛᱷ ᱵᱮᱥᱨᱟ᱾ ᱟᱨ ᱱᱚᱣᱟ ᱠᱟᱹᱦᱱᱤ ᱠᱟᱱᱟ ᱟᱱᱠᱷᱟ ᱞᱟᱦᱟ᱾ ᱛᱚ ᱱᱚᱣᱟ ᱟᱱᱠᱷᱟ ᱞᱟᱦᱟ ᱠᱟᱹᱦᱱᱤ ᱵᱚᱱ ᱯᱟᱲᱦᱟᱣᱟ᱾ ᱚᱱᱚᱬᱦᱤᱭᱟᱹ, ᱵᱟ, ᱚᱱᱚᱬᱦᱤᱭᱟᱹ ᱫᱚ ᱵᱟᱝ, ᱠᱟᱹᱦᱱᱤᱠᱟᱨ ᱱᱚᱣᱟ ᱟᱱᱠᱷᱟ ᱞᱟᱦᱟ ᱡᱟᱦᱟᱸ ᱠᱟᱹᱦᱱᱤ ᱠᱟᱱ ᱛᱟᱭᱟ, ᱚᱠᱟ ᱞᱮᱠᱟᱱ ᱥᱟᱛᱟᱢ ᱪᱮᱛᱟᱱ ᱨᱮ ᱱᱚᱣᱟ ᱠᱟᱹᱦᱱᱤ ᱜᱟᱵᱟᱱ ᱠᱟᱫᱟ, ᱚᱱᱟ ᱵᱚᱱ ᱵᱟᱰᱟᱭᱟ᱾ ᱡᱮᱦᱮᱛᱩ ᱟᱵᱚᱣᱟᱜ ᱱᱤᱛᱚᱜ ᱱᱟᱦᱟᱜ ᱚᱠᱛᱚ ᱨᱮ ᱱᱚᱝᱠᱟ ᱧᱮᱞ ᱧᱟᱢᱚᱜ ᱠᱟᱱᱟ, ᱡᱟᱦᱟᱸ ᱫᱚ ᱪᱮᱫ ᱵᱚᱱ ᱞᱟᱹᱭᱟ, ᱡᱮ ᱡᱩᱫᱤ ᱵᱚᱱ ᱞᱟᱹᱭᱟ ᱡᱮ ᱱᱟᱦᱟᱜ ᱚᱠᱛᱚ ᱨᱮᱱ ᱡᱟᱦᱟᱸ ᱯᱚᱝ ᱯᱚᱝᱲᱟ ᱠᱚ ᱥᱮ ᱜᱤᱫᱽᱨᱟᱹ ᱠᱚ ᱠᱤᱱᱛᱩ ᱡᱟᱦᱟᱱᱟᱜ ᱜᱮ ᱠᱟᱹᱢᱤ ᱠᱚ ᱵᱟᱝ ᱩᱭᱦᱟᱹᱨ ᱠᱟᱛᱮ ᱫᱚ ᱚᱱᱠᱟᱱᱟᱜ ᱠᱚ ᱠᱟᱹᱢᱤᱭᱮᱫᱟ᱾ ᱱᱚᱣᱟ ᱤᱫᱤ ᱠᱟᱛᱮ ᱜᱮ ᱱᱚᱣᱟ ᱠᱟᱹᱦᱱᱤ ᱵᱚᱱ ᱯᱟᱲᱦᱟᱣᱟ, ᱡᱮ ᱠᱟᱹᱦᱱᱤᱠᱟᱨ ᱟᱱᱠᱷᱟ ᱞᱟᱦᱟ ᱠᱟᱹᱦᱱᱤ ᱠᱟᱱ ᱛᱟᱭᱟ, ᱚᱱᱟ ᱪᱤᱠᱟᱹᱭᱮᱫᱟᱭ ᱡᱮ ᱡᱟᱦᱟᱸ ᱫᱚᱭ ᱟᱠᱟᱫᱟ, ᱚᱱᱟ ᱵᱟᱠᱷᱨᱟ ᱛᱮ ᱟᱵᱚ ᱚᱠᱟ ᱞᱮᱠᱟᱱᱟᱜ ᱥᱮᱪᱮᱫ ᱟᱱ ᱠᱟᱛᱷᱟ ᱥᱮ ᱚᱱᱟ ᱠᱚᱵᱚᱱ ᱧᱮᱞᱟ᱾ ᱛᱚ ᱚᱱᱟ ᱞᱮᱠᱟᱛᱤᱧ ᱞᱟᱹᱭᱫᱟ ᱡᱮ ᱢᱟ ᱮᱱᱠᱷᱟᱱ ᱥᱟᱱᱟᱢ ᱠᱚ ᱞᱚᱜᱚᱱ ᱞᱚᱜᱚᱱ ᱡᱚᱭᱮᱱ ᱛᱟᱵᱚᱱ ᱯᱮ᱾ ᱞᱟᱦᱟ ᱵᱚᱱ ᱯᱟᱲᱦᱟᱜᱼᱟ ᱟᱨ ᱚᱱᱠᱟ ᱞᱮᱠᱟᱛᱮ ᱥᱮᱪᱮᱫ ᱟᱱᱟᱜ ᱠᱟᱛᱷᱟ ᱠᱚ ᱚᱱᱟ ᱠᱚᱵᱚᱱ ᱵᱟᱰᱟᱭᱟ᱾ ᱛᱚ ᱱᱤᱛᱚᱜ ᱱᱚᱰᱮ ᱵᱚᱱ ᱮᱛᱚᱦᱚᱵ ᱞᱮᱜᱮ᱾ ᱛᱚ ᱡᱟᱦᱟᱸ ᱠᱟᱹᱦᱱᱤ ᱯᱟᱲᱦᱟᱣ ᱛᱮᱱᱟᱜ ᱛᱟᱞᱟ ᱡᱟᱭᱦᱳᱠ᱾ ᱱᱚᱰᱮ ᱱᱚᱣᱟ ᱠᱟᱹᱦᱱᱤ ᱵᱚᱱ ᱯᱟᱲᱦᱟᱣ ᱵᱚᱱ ᱮᱛᱚᱦᱚᱵ ᱞᱮᱜᱮ᱾ ᱪᱮᱫ ᱞᱮᱫᱟᱭ, ᱞᱟᱦᱟᱨᱮ ᱢᱤᱫ ᱵᱟᱨ ᱥᱤᱧ ᱵᱩᱜᱤᱛᱮ ᱫᱟᱜ ᱟᱠᱟᱫᱟ, ᱢᱮᱱᱠᱷᱟᱱ ᱮᱱᱦᱤᱞᱳᱜ ᱛᱟᱨᱟᱥᱤᱧ ᱦᱚᱸ ᱢᱤᱫ ᱨᱮᱥᱟ ᱫᱟᱜ ᱡᱚᱨᱚᱜ᱾ ᱥᱮᱨᱢᱟ ᱫᱚ ᱫᱟᱹᱨᱭᱟᱹ ᱦᱮᱸᱫᱮ ᱨᱤᱢᱤᱞ ᱛᱮᱭ ᱫᱟᱞᱚᱵ ᱪᱟᱵᱟ ᱟᱠᱟᱫᱟ᱾ ᱚᱱᱟ ᱟᱹᱛᱩ ᱟᱨ ᱥᱮᱨᱢᱟ ᱚᱴᱮᱫ ᱠᱟᱛᱮ ᱦᱮᱸᱫᱮ ᱨᱤᱢᱤᱞ ᱫᱚ ᱫᱟᱜᱟᱨ ᱫᱟᱜᱟᱨ ᱵᱤᱡᱽᱞᱤ ᱪᱚᱢᱠᱟᱵᱚᱜ ᱠᱟᱱᱟ᱾ ᱜᱷᱟᱱᱮ ᱜᱷᱟᱱᱮ ᱢᱚᱱᱮ ᱨᱮ ᱢᱤᱫ ᱜᱚᱴᱟᱝ ᱯᱟᱝᱠᱷᱟ ᱨᱮᱱᱟᱜ ᱵᱚᱛᱚᱨ ᱦᱮᱵᱽᱞᱟᱣ ᱨᱟᱠᱟᱵ ᱠᱟᱱᱟ᱾ ᱟᱨ ᱪᱮᱫ ᱦᱚᱭ ᱟᱹᱭᱩᱵ ᱚᱠᱛᱚ ᱜᱮ ᱯᱟᱞᱮᱱ ᱦᱚᱭ ᱚᱲᱟᱜ ᱨᱮᱭᱟᱜ ᱫᱩᱣᱟᱹᱨ ᱠᱚ ᱡᱷᱤᱡ ᱟᱠᱟᱱᱟ᱾ ᱥᱟᱣ ᱥᱟᱣ ᱦᱚᱭ ᱥᱟᱰᱮ ᱠᱟᱱᱟ, ᱚᱱᱟ ᱥᱟᱣ ᱥᱟᱣ ᱥᱟᱰᱮ ᱨᱮ ᱦᱟᱱᱟ ᱯᱩᱨᱤ ᱨᱮᱱᱟᱝ ᱦᱚᱦᱚ ᱜᱮ ᱟᱸᱡᱚᱢᱚᱜ ᱠᱟᱱᱟ᱾ ᱩᱞᱟᱹᱴ ᱠᱟᱪᱷᱟᱲ ᱦᱚᱭ ᱮᱫᱟ, ᱢᱟᱫ ᱫᱟᱨᱮ ᱟᱛᱮ ᱠᱟᱹᱴᱤᱡ ᱦᱚᱭ ᱛᱤᱨᱩᱵ ᱮᱫᱟ᱾ ᱢᱟᱛᱠᱚᱢ ᱥᱟᱨᱡᱚᱢ ᱫᱟᱨᱮ ᱪᱟᱲᱢᱟᱲ ᱨᱟᱹᱯᱩᱫᱚᱜ ᱠᱟᱱᱟ᱾ ᱚᱲᱟᱜ ᱥᱟᱹᱲᱤᱢ ᱥᱟᱹᱲᱤᱢ ᱦᱚᱭᱛᱮ ᱛᱩᱞᱚᱜ ᱮᱫᱟᱭ, ᱫᱚᱦᱚᱭᱮᱫᱟᱭ ᱟᱨ ᱟᱹᱰᱤ ᱞᱚᱜᱚᱱ ᱜᱮᱭ ᱦᱚᱭ ᱥᱟᱞᱟᱜ ᱠᱚ ᱱᱟᱦᱟᱜ ᱮ ᱜᱟᱛᱮ ᱜᱚᱫᱚᱜᱼᱟ᱾ ᱛᱟᱞᱟ ᱛᱟᱞᱟᱨᱮ ᱥᱮᱨᱢᱟ ᱯᱚᱥᱟᱜᱚᱜ ᱞᱮᱠᱟ ᱨᱤᱢᱤᱞ ᱥᱟᱰᱮ ᱠᱟᱱᱟ᱾ ᱢᱤᱫ ᱡᱟᱸᱜᱟᱢ ᱛᱟᱲᱟᱢᱮᱥᱮ ᱵᱟᱝᱠᱷᱟᱱ ᱜᱮ ᱟᱨᱦᱚᱸ ᱨᱤᱢᱤᱞ ᱥᱟᱰᱮ ᱠᱟᱱᱟ᱾ ᱜᱚᱫᱚᱜ ᱞᱮᱠᱟ ᱵᱚᱛᱚᱨ ᱥᱟᱰᱮ᱾ ᱦᱚᱭ ᱫᱟᱜ ᱟᱨ ᱵᱤᱡᱽᱞᱤ ᱛᱮᱦᱮᱧ ᱫᱚ ᱡᱩᱢᱤᱫ ᱟᱠᱟᱱᱟ᱾ ᱫᱤᱱ ᱫᱤᱱ ᱡᱚᱠᱷᱚᱱᱟᱜ ᱢᱚᱱᱮ ᱨᱮᱱᱟᱜ ᱛᱤᱱᱟᱹᱜ ᱨᱟᱹᱜᱤ ᱤᱧ ᱫᱚ ᱠᱟᱛᱮᱫ ᱛᱮ ᱪᱮᱛᱟᱱ ᱨᱮ ᱠᱟᱪᱷᱟᱲᱚᱜ ᱠᱟᱱᱟ᱾ ᱟᱨ ᱡᱚᱛᱚ ᱯᱟᱞᱮᱫ ᱛᱮᱦᱮᱧ ᱫᱚᱠᱚ ᱨᱟᱵᱮᱫ ᱛᱟᱠᱚᱣᱟ᱾ ᱚᱛ ᱛᱮ ᱛᱷᱤᱨ ᱟᱨ ᱦᱚᱭ ᱥᱟᱦᱟᱵ ᱠᱟᱜ ᱠᱟᱱᱟ᱾ ᱥᱤᱞᱮᱠ ᱟᱡ ᱪᱮᱛᱟᱱ ᱨᱮ ᱪᱮᱛᱟᱱ ᱨᱮ ᱪᱮᱫ ᱦᱚᱸ ᱵᱟᱝ ᱦᱩᱭᱩᱜ ᱠᱟᱱᱟ, ᱥᱮ ᱪᱮᱫ ᱦᱚᱸ ᱵᱟᱭ ᱵᱩᱡᱷᱟᱹᱣ ᱡᱚᱝ ᱠᱟᱱᱟ, ᱦᱮᱸᱥᱮ᱾ ᱱᱚᱝᱠᱟ ᱢᱤᱫᱴᱟᱝ ᱡᱟᱦᱟᱸ ᱪᱤᱛᱟᱹᱨ ᱱᱚᱰᱮ ᱯᱳᱭᱞᱳ ᱨᱮ ᱵᱟᱰᱟᱭ ᱧᱟᱢ ᱮᱱᱟ ᱡᱮ ᱱᱚᱝᱠᱟᱱ ᱢᱤᱫᱴᱟᱝ ᱦᱚᱭ ᱡᱟᱹᱯᱩᱫ ᱫᱟᱜ ᱫᱤᱱ, ᱛᱚ ᱚᱱᱠᱟᱱᱟᱜ ᱪᱤᱛᱟᱹᱨ ᱱᱚᱰᱮ ᱠᱟᱹᱦᱱᱤᱠᱟᱨᱮ ᱞᱟᱹᱭᱮᱫ ᱠᱟᱱᱟ᱾ ᱟᱨ ᱚᱱᱟ ᱞᱮᱠᱟ ᱛᱮᱜᱮ ᱱᱚᱣᱟ ᱠᱟᱹᱦᱱᱤ ᱨᱮᱱᱟᱜ ᱡᱟᱦᱟᱸ ᱪᱤᱛᱟᱹᱨ ᱱᱚᱰᱮ ᱵᱚᱱ ᱧᱮᱞ ᱠᱮᱫᱟ᱾ ᱦᱚᱭ ᱫᱟᱜ ᱫᱤᱱ ᱢᱤᱫᱴᱟᱝ ᱟᱭᱟᱜ ᱡᱟᱦᱟᱸ ᱩᱱ ᱟᱹᱭᱩᱵ, ᱢᱟᱱᱮ ᱟᱹᱭᱩᱵ ᱢᱟᱲᱟᱝ ᱚᱠᱛᱚ ᱨᱮ ᱡᱟᱦᱟᱸ ᱦᱚᱭ ᱫᱟᱜ ᱨᱟᱠᱟᱵᱼᱟ, ᱡᱟᱦᱟᱸ ᱫᱚ ᱪᱟᱹᱛ ᱵᱟᱹᱭᱥᱟᱹᱠᱷ ᱫᱤᱱ ᱨᱮᱱᱟᱜ ᱠᱟᱛᱷᱟ ᱱᱚᱰᱮ ᱠᱟᱹᱦᱱᱤᱠᱟᱨᱮ ᱞᱟᱹᱭᱫᱟ᱾ ᱩᱱ ᱚᱠᱛᱚ ᱡᱟᱦᱟᱸ ᱫᱚ ᱢᱤᱫᱴᱟᱝ ᱵᱚᱱ ᱧᱮᱞᱟ ᱡᱮ ᱨᱤᱢᱤᱞ ᱨᱟᱠᱟᱵᱼᱟ, ᱦᱮᱸ, ᱦᱮᱸᱫᱮ ᱜᱮ, ᱟᱨ ᱨᱤᱢᱤᱞ ᱨᱟᱠᱟᱵ ᱥᱟᱶ ᱥᱟᱶ ᱛᱮᱜᱮ ᱡᱟᱦᱟᱸ ᱦᱚᱭ ᱥᱟᱶᱛᱮ ᱨᱤᱢᱤᱞ ᱨᱮᱱᱟᱜ ᱡᱟᱦᱟᱸ ᱥᱟᱰᱮ, ᱚᱱᱟ ᱠᱤᱱᱛᱩ ᱦᱤᱡᱩᱜᱼᱟ᱾ ᱚᱱᱠᱟᱜᱮ ᱢᱤᱫᱴᱟᱝ ᱚᱠᱛᱚ ᱨᱮᱱᱟᱜ ᱥᱮ ᱪᱤᱛᱟᱹᱨ ᱱᱚᱰᱮ ᱠᱟᱹᱦᱱᱤᱠᱟᱨᱮ ᱢᱮᱱᱮᱫ ᱠᱟᱱᱟ᱾ ᱤᱱᱟᱹ ᱯᱚᱨᱮ ᱵᱚᱱ ᱧᱮᱞᱟ ᱡᱮ ᱛᱟᱨᱯᱚᱨᱮ ᱪᱮᱫ ᱜᱷᱚᱴᱚᱱᱟ ᱜᱷᱚᱴᱟᱣ ᱠᱟᱱᱟ᱾ ᱢᱮᱱᱠᱷᱟᱱ ᱦᱚᱲ ᱢᱟ ᱚᱛ ᱢᱟᱭ ᱵᱟᱝ ᱠᱟᱱ, ᱦᱚᱲᱟᱜ ᱨᱮᱸᱜᱮᱡ ᱛᱮᱛᱟᱝ ᱥᱩᱠ ᱟᱜ ᱢᱚᱦᱚᱨ ᱜᱮ ᱡᱚᱛᱚᱣᱟᱜ ᱜᱮ ᱢᱮᱱᱟᱜᱼᱟ᱾ ᱚᱱᱟ ᱡᱮᱜᱮᱛ ᱡᱤᱣᱤ ᱠᱟᱛᱮ ᱛᱟᱦᱮᱱ ᱦᱚᱲ ᱠᱚᱣᱟᱜ ᱢᱟᱨᱟᱝ ᱟᱸᱥ ᱢᱮᱱᱟᱜᱼᱟ᱾ ᱡᱤᱣᱤ ᱨᱮᱱᱟᱜ ᱟᱸᱥ ᱯᱩᱨᱟᱹᱣ ᱢᱟᱲᱟᱝ ᱨᱮ ᱟᱹᱰᱤ ᱞᱮᱠᱟᱱ ᱦᱚᱲᱟᱜ ᱥᱮᱴᱮᱨ ᱞᱮᱱᱠᱷᱟᱱ ᱡᱤᱣᱤ ᱨᱮ ᱡᱟᱭᱡᱩᱜᱽ ᱞᱟᱹᱜᱤᱫ ᱫᱩᱠ ᱨᱮᱱᱟᱜ ᱢᱤᱞ ᱫᱟᱞᱚᱵ ᱟᱰᱜᱚᱱᱟ᱾ ᱦᱮᱸᱥᱮ? ᱦᱚᱲᱟᱜ ᱚᱱᱟ ᱠᱷᱟᱹᱛᱤᱨ ᱚᱠᱛᱚ ᱨᱮᱱᱟᱜ ᱚᱵᱚᱥᱛᱷᱟ ᱚᱠᱚᱭ ᱢᱮᱫ ᱞᱩᱛᱩᱨᱟᱜᱼᱟ? ᱦᱚᱲ ᱠᱚ ᱵᱟᱝ ᱵᱟᱰᱟᱭ ᱦᱚᱪᱚ ᱠᱟᱛᱮ ᱢᱚᱞᱚᱝ ᱨᱮᱱᱟᱜ ᱚᱞᱚᱝ ᱫᱚ ᱩᱪᱟᱹᱲ ᱱᱟᱯᱩᱲᱚᱜᱼᱟ᱾ ᱚᱱᱟᱛᱮ ᱦᱚᱲ ᱠᱚ ᱫᱚ ᱚᱞᱚᱝ ᱨᱮᱱᱟᱜ ᱛᱤᱨᱮ ᱢᱤᱢᱤᱫ ᱜᱚᱴᱟᱝ ᱯᱩᱛᱲᱟᱹ ᱠᱚ ᱦᱩᱭ ᱟᱠᱟᱱᱟ᱾ ᱚᱠᱚᱭ ᱩᱭᱦᱟᱹᱨ ᱞᱮᱫᱼᱟ ᱚᱱᱟ ᱚᱵᱚᱥᱛᱷᱟ ᱨᱮᱱᱟᱜ ᱱᱚᱝᱠᱟᱱ ᱚᱫᱚᱞ ᱵᱚᱫᱚᱞᱚᱜᱼᱟ? ᱛᱩᱞᱟᱹ ᱯᱮᱨᱮᱡ ᱵᱟᱸᱫᱤ ᱫᱚᱲᱚᱢ ᱞᱮᱱᱟ ᱟᱨ ᱜᱚᱲᱟ ᱯᱮᱨᱮᱡ ᱜᱟᱹᱭ ᱠᱚ ᱛᱟᱦᱮᱸ ᱠᱟᱱᱟ᱾ ᱢᱮᱱᱠᱷᱟᱱ ᱛᱮᱦᱮᱧ ᱚᱱᱟ ᱠᱟᱛᱷᱟ ᱠᱚ ᱩᱭᱦᱟᱹᱨ ᱞᱮᱱᱠᱷᱟᱱ, ᱩᱭᱦᱟᱹᱨ ᱞᱮᱱᱠᱷᱟᱱ ᱡᱟᱹᱯᱤᱫ ᱡᱚᱠᱷᱚᱡ ᱨᱮᱱᱟᱜ ᱠᱩᱠᱢᱩ ᱛᱟᱱᱟᱜ ᱞᱮᱠᱟ ᱜᱮ ᱵᱩᱡᱷᱟᱹᱜ ᱠᱟᱱᱟ᱾ ᱫᱷᱟᱹᱨᱛᱤ ᱨᱤᱱ ᱠᱩᱢᱵᱽᱲᱩ ᱫᱚ ᱫᱷᱚᱱ ᱠᱚ ᱠᱩᱢᱵᱽᱲᱩ ᱠᱮᱫᱼᱟ ᱟᱨ ᱥᱮᱨᱢᱟ ᱨᱤᱱ ᱫᱚ ᱦᱚᱲ ᱠᱚ ᱠᱩᱢᱵᱽᱲᱩ ᱠᱚᱣᱟ᱾ ᱚᱲᱟᱜ ᱫᱩᱣᱟᱹᱨ ᱡᱟᱦᱟᱸ ᱛᱟᱦᱮᱸ ᱠᱟᱱᱟ, ᱚᱱᱟ ᱠᱚᱫᱚ ᱨᱮᱱᱟᱜ ᱫᱟᱲᱮ ᱫᱚᱭ ᱟᱠᱟᱫᱼᱟ᱾ ᱦᱚᱯᱚᱱᱟᱜ ᱢᱚᱱᱮ ᱥᱩᱢᱩᱝ ᱦᱚᱸ ᱵᱟᱝ ᱵᱟᱹᱲᱤᱡ ᱞᱮᱱᱟ᱾ ᱜᱚᱢ ᱢᱚᱥᱨᱟ ᱪᱟᱵᱟᱭᱮᱱ ᱛᱟᱭᱟ᱾ ᱦᱚᱯᱚᱱᱟᱜ ᱚᱲᱟᱜ ᱫᱩᱣᱟᱹᱨ, ᱦᱚᱲ ᱦᱚᱯᱚᱱ ᱟᱨ ᱫᱷᱚᱱ ᱟᱫ ᱠᱟᱛᱮ ᱦᱚᱨ ᱦᱚᱨ ᱟᱜ ᱡᱤᱱᱤᱥ ᱛᱮᱦᱮᱧ ᱫᱚ ᱩᱱᱤᱭᱟᱜ ᱦᱚᱨ ᱜᱮᱛᱟᱭ ᱫᱟᱲᱮ, ᱦᱚᱨ ᱜᱮᱛᱟᱭ ᱟᱥᱨᱟ, ᱟᱨ ᱵᱟᱝ ᱯᱟᱸᱪᱨᱤᱭᱟᱱ ᱚᱲᱟᱜ ᱜᱮᱛᱟᱭ ᱟᱡᱟᱜ ᱚᱲᱟᱜ ᱫᱚ᱾ ᱱᱟᱥᱮᱱᱟᱜ ᱦᱚᱭ ᱟᱨ ᱫᱟᱜ ᱮ ᱛᱷᱤᱨ ᱧᱚᱜ ᱠᱮᱜᱼᱟ, ᱢᱮᱱᱠᱷᱟᱱ ᱥᱮᱨᱢᱟ ᱨᱤᱢᱤᱞ ᱨᱮᱱᱟᱜ ᱚᱵᱚᱥᱛᱟ ᱫᱚ ᱵᱚᱛᱚᱨ ᱜᱮ ᱧᱮᱞᱚᱜ ᱠᱟᱱᱟ᱾ ᱚᱠᱚᱭ ᱱᱚᱝᱠᱟᱱ ᱚᱠᱛᱮ ᱨᱮ ᱚᱲᱟᱜ ᱠᱷᱚᱱ ᱩᱰᱩᱠᱚᱜᱼᱟ? ᱟᱹᱨᱩᱵ ᱨᱮᱱᱟᱜ ᱚᱛ ᱨᱮ ᱧᱩᱛ ᱱᱟᱜᱟᱢ ᱨᱮ ᱦᱚᱞᱚᱝ ᱨᱮ ᱡᱚᱯᱲᱟᱣ ᱠᱟᱛᱮ ᱟᱱᱠᱷᱟ ᱦᱚᱨᱛᱮ ᱛᱮᱦᱮᱧ ᱟᱸᱜᱟᱡ ᱯᱟᱲᱦᱟᱣ ᱠᱮᱫᱟ᱾ ᱟᱹᱭᱩᱵ ᱠᱟᱱ ᱞᱮᱠᱟ ᱵᱩᱡᱷᱟᱹᱣ ᱠᱟᱱᱟ, ᱮᱱᱦᱚᱸ ᱵᱟᱨ ᱴᱷᱚᱯ ᱫᱟᱜ ᱠᱟᱱ ᱜᱮᱭᱟ᱾ ᱦᱚᱯᱚᱱᱟᱜ ᱫᱚ ᱚᱲᱟᱜ ᱠᱷᱚᱱ ᱩᱰᱩᱠ ᱠᱟᱛᱮ ᱢᱤᱫ ᱨᱚᱥᱟ ᱠᱟᱭ ᱢᱚᱦᱨᱟ ᱦᱚᱨ ᱛᱮᱭ ᱛᱟᱲᱟᱢ ᱮ ᱮᱦᱚᱵ ᱠᱮᱫᱼᱟ᱾ ᱟᱹᱰᱤ ᱟᱹᱛᱩ, ᱟᱹᱰᱤ ᱜᱟᱰᱟᱭ ᱯᱟᱨᱚᱢ ᱠᱮᱫᱼᱟ᱾ ᱜᱟᱰᱟ ᱟᱲᱮ ᱨᱮᱱᱟᱜ ᱢᱤᱫ ᱢᱟᱛᱠᱚᱢ ᱫᱟᱨᱮ ᱞᱟᱛᱟᱨ ᱨᱮ ᱛᱟᱱᱟᱜ ᱪᱚ ᱡᱟᱸᱜᱟ ᱨᱮ ᱯᱟᱹᱥᱤᱭᱮᱱ ᱠᱷᱟᱱ ᱛᱷᱤᱨ ᱮᱱᱟᱭ᱾ ᱡᱟᱱᱟᱢ ᱟᱹᱛᱩ ᱥᱮᱫ ᱠᱚᱭᱚᱜ ᱨᱩᱣᱟᱹᱲ ᱠᱟᱛᱮ ᱫᱟᱜ ᱡᱚᱨᱚᱭᱮᱱ ᱛᱟᱭᱟ᱾ ᱟᱡᱟᱜ ᱚᱱᱛᱚᱨ ᱨᱮ ᱡᱟᱱᱟᱢ ᱟᱹᱛᱩ ᱨᱮᱱᱟᱜ ᱪᱷᱟᱯ ᱛᱟᱱᱟᱜ ᱨᱟᱠᱟᱵ ᱜᱚᱫ ᱮᱱᱟ᱾ ᱚᱱᱟᱛᱮ ᱟᱹᱰᱤ ᱫᱤᱱ ᱥᱮᱨᱢᱟ ᱥᱩᱞᱩᱠ ᱥᱩᱛᱟᱹᱢ ᱨᱮᱱᱟᱜ ᱛᱚᱞᱮ ᱵᱩᱡᱷᱟᱹᱣ ᱧᱟᱢ ᱠᱮᱫᱼᱟ᱾ ᱡᱟᱱᱟᱢ ᱟᱹᱛᱩ ᱨᱮ ᱛᱤᱱᱟᱹᱜ ᱛᱟᱦᱮᱸ ᱠᱟᱱᱟ, ᱥᱟᱱᱟᱢ ᱦᱚᱲ ᱥᱟᱞᱟᱜ ᱟᱭᱳ ᱵᱟᱵᱟ ᱛᱟᱹᱠᱤᱱᱟᱜ ᱥᱩᱞᱩᱠ ᱥᱟᱹᱜᱟᱹᱭ, ᱟᱹᱛᱩ ᱨᱮᱱᱟᱜ ᱦᱚᱨ ᱵᱤᱨ, ᱵᱟᱸᱫᱷ ᱯᱩᱠᱷᱨᱤ, ᱫᱟᱨᱮ ᱮᱢᱟᱱ ᱥᱟᱞᱟᱜ ᱛᱟᱦᱮᱸ ᱠᱟᱱᱟ᱾ ᱢᱮᱱᱠᱷᱟᱱ ᱚᱱᱟ ᱠᱚ ᱥᱟᱱᱟᱢ ᱫᱩᱞᱟᱹᱲ ᱛᱚᱞ ᱛᱚᱯᱚᱞ ᱠᱟᱛᱮ ᱛᱮᱦᱮᱧ ᱧᱤᱨ ᱡᱚᱝ ᱠᱟᱱᱟ᱾ ᱡᱤᱣᱤ ᱟᱹᱛᱠᱤᱨ ᱮᱫᱟᱭ᱾ ᱡᱟᱭᱡᱩᱜᱽ ᱞᱟᱹᱜᱤᱫ ᱢᱟᱨᱟᱝ ᱛᱟᱺᱜᱤ ᱠᱷᱩᱱᱤ ᱞᱮᱠᱟ ᱵᱚᱛᱚᱨ ᱛᱟᱭ ᱛᱮᱦᱮᱧ ᱵᱟᱝ ᱪᱷᱟᱰᱟᱜ ᱥᱟᱱᱟ ᱠᱟᱱᱟ᱾ ᱠᱟᱱ ᱨᱮᱦᱚᱸ ᱟᱜᱟ ᱚᱲᱟᱜ ᱨᱮᱱᱟᱜ ᱫᱩᱞᱟᱹᱲ ᱚᱨ ᱵᱷᱮᱜᱟᱨᱮ ᱠᱟᱱᱟ᱾ ᱛᱤᱱ ᱟᱨᱦᱚᱸ ᱨᱩᱣᱟᱹᱲ ᱨᱮᱱᱟᱜ ᱟᱸᱥ ᱛᱟᱦᱮᱱ ᱠᱷᱟᱱ ᱚᱱᱟ ᱢᱤᱫ ᱠᱟᱛᱷᱟ ᱠᱟᱱᱟ᱾ ᱪᱮᱫᱟᱜ ᱵᱟᱝᱢᱟ ᱨᱩᱣᱟᱹᱲ ᱠᱟᱛᱮ ᱨᱮᱦᱚᱸ ᱛᱚ ᱪᱮᱫ ᱤᱧ ᱢᱮᱱ ᱠᱟᱜ ᱢᱮᱭᱟ? ᱪᱟᱜ ᱮᱢ ᱰᱤᱥᱴᱟᱵᱤᱧ ᱠᱟᱱᱟ? ᱢᱟᱥᱮ ᱞᱟᱹᱭ ᱢᱮ᱾ ᱦᱟᱛᱟᱣ ᱟᱹᱧ, ᱚᱠᱚᱭ ᱮᱢᱚᱜ ᱞᱟᱹᱜᱤᱫ? ᱞᱟᱹᱭ ᱢᱮ᱾ ᱥᱟᱞᱟᱜ ᱮ ᱧᱟᱯᱟᱢ, ᱢᱮᱱᱠᱷᱟᱱ ᱚᱱᱟ ᱫᱚ ᱵᱟᱝ᱾ ᱛᱮᱦᱮᱧ ᱫᱚ ᱱᱚᱜᱼᱚᱭ ᱩᱰᱩᱝ ᱟᱠᱟᱫ ᱥᱤᱢᱟᱹᱭ ᱦᱟᱹᱴᱤᱧ ᱠᱮᱫᱟ᱾ ᱢᱤᱫ ᱨᱚᱠᱚᱢᱮ ᱜᱟᱹᱭᱮ ᱪᱮᱫ ᱠᱮᱫᱟ, ᱛᱤᱥ ᱦᱚᱸ ᱟᱫᱚ ᱵᱟᱭ ᱨᱩᱣᱟᱹᱲ᱾ ᱱᱚᱝᱠᱟᱱ ᱨᱮᱸᱜᱮᱡ ᱨᱮᱱᱟᱜ ᱨᱟᱹᱜᱤ ᱩᱱᱟᱹᱜ ᱱᱤᱨᱢᱟᱭᱟᱣᱟ᱾ ᱧᱤᱫᱟᱹ ᱤᱫᱤᱭᱮᱱᱟ, ᱧᱩᱛ ᱴᱩᱠᱩᱡ ᱧᱚᱞᱦᱟᱫ ᱞᱮᱠᱟ ᱦᱮᱸᱫᱮᱭᱮᱱᱟ᱾ ᱯᱷᱟᱨᱟᱠ ᱨᱮ ᱪᱮᱫ ᱢᱮᱱᱟᱜ ᱚᱱᱟ ᱦᱚᱸ ᱵᱟᱝ ᱧᱮᱞ ᱛᱤᱭᱳᱜ ᱠᱟᱱᱟ᱾ ᱱᱟᱥᱮᱱᱟᱜ ᱥᱮᱱᱚᱜ ᱠᱟᱛᱮᱫ ᱥᱟᱢᱟᱝ ᱥᱮᱱ ᱨᱮ ᱥᱟᱺᱜᱤᱧ ᱧᱚᱜ ᱨᱮ ᱡᱩᱞᱩᱜ ᱥᱮᱸᱜᱮᱞ ᱮ ᱧᱟᱢ ᱠᱮᱜᱼᱟ᱾ ᱩᱱᱟᱹᱜ ᱢᱟᱨᱟᱝ ᱦᱚᱭ ᱡᱟᱹᱲᱤ ᱨᱮᱦᱚᱸ ᱥᱮᱸᱜᱮᱞ ᱡᱩᱞᱩᱜ ᱠᱟᱱᱟ᱾ ᱧᱮᱞ ᱠᱟᱛᱮᱫ ᱦᱟᱦᱟᱲᱟᱜ ᱜᱮᱭ ᱵᱩᱡᱷᱟᱹᱣ ᱠᱮᱫᱟ ᱟᱨ ᱚᱱᱟ ᱦᱟᱦᱟᱲᱟᱜ ᱡᱤᱣᱤ ᱛᱮᱜᱮᱭ ᱟᱡᱟᱜ ᱢᱟᱲᱟᱝ ᱥᱮᱫ ᱞᱚᱜᱚᱱ ᱞᱚᱜᱚᱱᱮ ᱚᱨ ᱤᱫᱤᱭᱮᱫ ᱠᱟᱱᱟ᱾ ᱡᱩᱞᱩᱜ ᱥᱮᱸᱜᱮᱞ ᱥᱩᱨ ᱮ ᱥᱮᱴᱮᱨ ᱤᱫᱤᱭᱮᱱ ᱜᱮ ᱛᱮᱜᱮ ᱟᱨᱦᱚᱸ ᱧᱤᱫᱟᱹ ᱤᱫᱤᱭᱮᱱᱟ᱾ ᱚᱱᱟᱛᱮ ᱥᱩᱨ ᱨᱮᱱᱟᱜ ᱪᱮᱫ ᱦᱚᱸ ᱵᱟᱝ ᱴᱷᱤᱠᱟᱹᱜ ᱠᱟᱱᱟ᱾ ᱧᱤᱫᱟᱹ ᱥᱟᱲᱟ ᱥᱟᱛᱤᱧ ᱪᱮᱫ ᱦᱚᱸ ᱵᱟᱝ ᱥᱟᱰᱮ ᱠᱟᱱᱟ ᱟᱨ ᱪᱮᱫ ᱦᱚᱸ ᱵᱟᱝ ᱞᱟᱲᱟᱵᱚᱜ ᱠᱟᱱᱟ᱾ ᱦᱚᱭ ᱦᱚᱸ ᱛᱷᱤᱨ ᱛᱷᱟᱨ ᱟᱠᱟᱱᱟ, ᱫᱟᱨᱮ ᱠᱚᱨᱮ ᱦᱚᱸ ᱵᱟᱝ ᱞᱟᱲᱟᱜ ᱠᱟᱱᱟ᱾ ᱥᱩᱯᱟᱹᱲᱤ ᱨᱚᱡ ᱪᱤᱞᱤ ᱦᱚᱸ ᱵᱟᱝ ᱠᱚ ᱨᱟᱜ ᱥᱟᱰᱮᱭᱮᱫᱼᱟ᱾ ᱪᱚᱦᱚᱲ ᱫᱷᱟᱹᱨᱛᱤ ᱡᱟᱹᱯᱤᱫ ᱠᱮᱜᱼᱟ᱾ ᱦᱟᱞᱵᱟᱞ ᱜᱟᱰᱟ ᱫᱟᱜ ᱵᱟᱹᱭ ᱵᱟᱹᱭ ᱛᱮ ᱞᱮᱜᱮᱢ ᱞᱮᱜᱮᱢ ᱠᱟᱱᱟ᱾ ᱞᱤᱸᱜᱤᱜ ᱠᱟᱱᱟ᱾ ᱡᱚᱠᱷᱟ ᱡᱚᱠᱷᱟ ᱛᱮ ᱜᱟᱰᱟᱭ ᱯᱟᱨᱚᱢᱮᱱᱟ᱾ ᱦᱟᱱᱟ ᱥᱟᱦᱟ ᱯᱟᱨᱚᱢ ᱠᱟᱛᱮ ᱦᱚᱨ ᱥᱩᱨ ᱮᱱᱟ᱾ ᱚᱱᱟ ᱡᱩᱞᱩᱜ ᱥᱮᱸᱜᱮᱞ ᱨᱮᱱ ᱢᱤᱫ ᱦᱟᱦᱟᱲᱟ ᱟᱹᱰᱤ ᱠᱮᱜᱼᱟ᱾ ᱵᱚᱛᱚᱨ ᱛᱮ ᱦᱚᱲᱢᱚ ᱫᱟᱜ ᱞᱤᱸᱜᱤ ᱮᱱᱟ᱾ ᱨᱩᱣᱟᱹᱲᱟᱭ ᱥᱮ ᱞᱟᱦᱟᱜᱼᱟᱭ, ᱱᱚᱝᱠᱟ ᱵᱷᱮᱜᱟᱨ ᱵᱷᱮᱜᱟᱨ ᱟᱡᱟᱜ ᱦᱚᱲᱢᱚ ᱨᱮ ᱱᱮᱭᱟᱣ ᱮᱦᱚᱵ ᱮᱱᱟ᱾ ᱟᱹᱛᱩ ᱢᱟ ᱵᱟᱲᱜᱮ ᱵᱟᱭ ᱨᱩᱣᱟᱹᱲᱟ, ᱚᱸᱰᱮ ᱢᱟ ᱢᱩᱪᱟᱹᱫ ᱟᱠᱟᱫᱼᱟ, ᱮᱱᱠᱷᱟᱱ ᱢᱟᱲᱟᱝ ᱥᱮᱱ ᱞᱟᱦᱟᱜ ᱜᱮ ᱦᱩᱭᱩᱜᱼᱟ᱾ ᱥᱟᱢᱟᱝ ᱨᱮᱦᱚᱸ ᱡᱟᱦᱟᱸ ᱜᱮ ᱥᱮᱴᱮᱨᱚᱜᱼᱟ, ᱚᱱᱟ ᱥᱟᱞᱟᱜ ᱥᱟᱢᱟᱝ ᱫᱟᱨᱟᱢ ᱛᱤᱸᱜᱩ ᱠᱟᱛᱮ ᱯᱟᱨᱚᱢᱚᱜ ᱦᱩᱭᱩᱜᱼᱟ᱾ ᱛᱤᱸᱜᱩ ᱧᱚᱜ ᱠᱟᱛᱮ ᱜᱷᱟᱱᱮᱠ ᱛᱟᱭᱚᱢ ᱴᱷᱤᱠ ᱠᱟᱛᱮ ᱨᱮᱭ ᱦᱚᱲᱟᱜ ᱨᱚᱲ ᱮ ᱟᱸᱡᱚᱢ ᱠᱮᱜᱼᱟ᱾ ᱢᱚᱱᱮᱨᱮ ᱵᱚᱛᱚᱨ ᱮᱱᱟ᱾ ᱱᱟᱥᱮ ᱫᱟᱲᱮᱭ ᱧᱟᱢ ᱠᱮᱫ ᱥᱮᱸᱜᱮᱞ ᱥᱮᱱ ᱞᱟᱦᱟ ᱤᱫᱤ ᱠᱮᱫ ᱦᱚᱭ ᱥᱟᱲᱜᱚᱢ ᱤᱫᱤ ᱠᱮᱜᱼᱟ᱾ ᱟᱨ ᱪᱮᱫ ᱠᱚᱪᱚᱭ ᱡᱟᱸᱜᱟ ᱛᱮᱭ ᱥᱟᱲᱜᱚᱢ ᱤᱫᱤ ᱠᱮᱜᱼᱟ᱾ ᱢᱮᱱᱠᱷᱟᱱ ᱚᱱᱟ ᱫᱚ ᱢᱚᱲᱟ ᱠᱩᱲ ᱠᱟᱱᱟ᱾ ᱪᱮᱫ ᱢᱚᱲᱟ ᱠᱷᱩᱲ ᱨᱮᱱᱟᱜ ᱠᱟᱛᱷᱟ ᱠᱚᱭ ᱟᱱ ᱦᱚᱲᱢᱚ ᱵᱚ ᱛᱟᱭᱟ, ᱢᱮᱱᱫᱚ ᱚᱠᱟᱨᱮ ᱵᱟᱹᱱᱩᱜ ᱟᱱᱟ, ᱚᱠᱚᱭᱟᱜ ᱢᱮᱫ ᱢᱮᱛᱟᱜᱼᱟ ᱠᱟᱛᱮᱭ ᱵᱚᱛᱚᱨᱚᱜᱼᱟ᱾ ᱚᱠᱚᱭᱟᱜ ᱞᱩᱛᱩᱨ ᱨᱮᱱᱟᱜ ᱚᱱᱟ ᱟᱸᱡᱚᱢ ᱠᱟᱛᱮᱭ ᱵᱚᱛᱚᱨᱚᱜᱼᱟ ᱟᱨ ᱡᱤᱣᱤᱣᱟᱱ ᱠᱚᱣᱟᱜ ᱩᱭᱦᱟᱹᱨ ᱛᱮᱜᱮ ᱚᱲᱟᱜ ᱫᱩᱣᱟᱹᱨ ᱜᱮ ᱚᱱᱟ ᱚᱵᱚᱥᱭᱚ ᱟᱨ ᱚᱱᱟ ᱢᱚᱲᱟ ᱠᱷᱩᱲ ᱨᱮ ᱫᱟᱬᱟᱱ ᱚᱠᱚᱭ ᱵᱟᱭ ᱵᱚᱛᱚᱨᱚᱜ, ᱢᱮᱱᱠᱷᱟᱱ ᱜᱩᱡᱩᱜ ᱵᱟᱨᱟᱵᱟᱨᱤ ᱫᱚ ᱩᱱᱤᱭᱟᱜ ᱵᱚᱛᱚᱨ᱾ ᱢᱚᱲᱟ ᱠᱷᱩᱲ ᱜᱮ ᱚᱱᱠᱟᱱ ᱦᱚᱲ ᱠᱚᱣᱟᱜ ᱫᱚ ᱨᱮᱱᱟᱜ ᱴᱷᱟᱶ᱾ ᱢᱚᱲᱟ ᱠᱷᱩᱲ ᱨᱮ ᱜᱤᱛᱤᱡ ᱫᱟᱲᱮᱭᱟᱜ ᱠᱷᱟᱱ ᱜᱮ ᱡᱟᱭᱡᱩᱜᱽ ᱧᱟᱢᱟ᱾ ᱨᱮᱸᱜᱮᱡ ᱵᱟᱝ ᱨᱩᱣᱟᱹ ᱦᱟᱹᱥᱩ, ᱡᱚᱛᱚᱣᱟᱜ ᱢᱚᱱᱮ ᱡᱤᱣᱤ ᱯᱟᱨᱟᱝᱜᱚᱛ ᱮ ᱧᱟᱢᱟ᱾ ᱵᱷᱟᱹᱜᱤ ᱥᱟᱺᱦᱤᱡ ᱪᱮᱫ ᱠᱟᱛᱮ ᱧᱟᱢ ᱠᱮᱫ ᱠᱚᱣᱟᱭ᱾ ᱛᱤᱱᱟᱹᱜ ᱜᱟᱱ ᱦᱚᱲ ᱠᱚ ᱧᱮᱞᱚᱜ ᱠᱟᱱᱟ, ᱚᱱᱟᱛᱮ ᱛᱚᱵᱮ ᱟᱡ ᱩᱱᱠᱩ ᱫᱚ ᱜᱚᱡ ᱦᱚᱲ, ᱨᱟᱯᱟᱜ ᱦᱚᱲ ᱠᱟᱱᱟ ᱠᱚ᱾ ᱤᱱᱟᱹ ᱫᱤᱱ ᱫᱚᱨ ᱥᱟᱛᱞᱟᱜ ᱵᱟᱹᱭ ᱵᱟᱹᱭ ᱛᱮᱠᱚ ᱜᱟᱞᱢᱟᱨᱟᱣ ᱠᱟᱱᱟ᱾ ᱢᱚᱱᱮᱨᱮ ᱫᱟᱲᱮ ᱡᱟᱣᱨᱟ ᱧᱚᱜ ᱠᱟᱛᱮ ᱛᱚᱢ ᱛᱮ ᱦᱚᱲᱮ ᱛᱚᱢ ᱠᱚᱣᱟ ᱟᱨ ᱪᱟᱞᱟᱜ ᱛᱩᱞᱩᱡ ᱟᱡᱟᱜ ᱡᱟᱸᱜᱟ ᱛᱚᱞ ᱟᱠᱟᱫ ᱞᱮᱠᱟᱭ ᱵᱩᱡᱷᱟᱹᱣ ᱠᱮᱫᱟ᱾ ᱡᱟᱸᱜᱟ ᱜᱮ ᱵᱟᱝ ᱛᱩᱞᱩᱡ ᱟᱨ ᱥᱟᱢᱟᱝ ᱥᱮᱫ ᱵᱟᱝ ᱵᱟᱲᱦᱟᱜᱼᱟ᱾ ᱢᱚᱱᱮᱛᱮ ᱛᱟᱲᱟᱢ ᱥᱟᱱᱟᱭᱮ ᱠᱟᱱᱟ ᱨᱮᱦᱚᱸ ᱡᱟᱸᱜᱟ ᱨᱮᱱᱟᱜ ᱫᱟᱲᱮ ᱜᱮ ᱚᱛ ᱠᱚ ᱞᱮᱠᱟᱭ ᱵᱩᱡᱷᱟᱹᱣ ᱠᱮᱫᱟ᱾ ᱮᱱᱠᱷᱟᱱ ᱚᱸᱰᱮ ᱜᱮ ᱫᱷᱟᱲᱟᱥ ᱢᱮᱱᱛᱮᱭ ᱫᱩᱲᱩᱵ ᱱᱟᱯᱩᱲ ᱮᱱᱟ᱾ ᱥᱮᱨᱢᱟ ᱧᱩᱛ ᱠᱷᱟᱱ ᱟᱨᱦᱚᱸ ᱵᱷᱟᱵᱽᱱᱟ ᱨᱮᱱᱟᱜ ᱦᱮᱸᱫᱮ ᱥᱟᱢᱟᱝ ᱨᱮᱱᱟᱜ ᱦᱚᱨ ᱮᱥᱮᱫ ᱮᱫᱟ᱾ ᱚᱠᱟ ᱥᱮᱸᱜᱮᱞ ᱞᱟᱡ ᱨᱮ ᱡᱩᱞᱩᱜ ᱠᱟᱱᱛᱮ ᱦᱚᱲ ᱠᱚ ᱚᱲᱟᱜ ᱫᱩᱣᱟᱹᱨ ᱚᱛ ᱦᱟᱥᱟ ᱯᱮᱲᱟ ᱯᱟᱹᱲᱦᱟᱹ ᱵᱟᱹᱜᱤ ᱠᱟᱛᱮ ᱫᱩᱠ ᱢᱟᱠᱚ ᱫᱟᱬᱟᱱ ᱵᱟᱝ ᱪᱟᱞᱟᱜ ᱥᱟᱱᱟ ᱨᱮᱦᱚᱸ ᱨᱮᱸᱜᱮᱡ ᱜᱮᱭ ᱠᱚᱜᱼᱟ᱾ ᱩᱱ ᱡᱚᱠᱷᱚᱡ ᱦᱚᱸ ᱪᱮᱬᱮ ᱦᱚᱸ ᱯᱷᱟᱨᱟᱠ ᱵᱟᱝ ᱛᱟᱦᱮᱱᱟ᱾ ᱵᱟᱡᱟᱨ ᱨᱮᱱᱟᱜ ᱜᱮ ᱡᱚᱢᱟᱜ, ᱜᱟᱰᱟ ᱫᱟᱜ ᱜᱮ ᱧᱩᱣᱟᱜ ᱟᱨ ᱫᱟᱨᱮ ᱩᱢᱩᱞ ᱜᱮ ᱡᱤᱣᱤ ᱦᱚᱲᱢᱚ ᱨᱮᱱᱟᱜ ᱫᱚ᱾ ᱩᱱ ᱡᱚᱠᱷᱚᱡ ᱥᱟᱶᱛᱟ ᱟᱨ ᱫᱷᱚᱨᱚᱢ ᱨᱮᱱᱟᱜ ᱛᱚᱯᱚᱞ ᱦᱚᱲ ᱠᱚ ᱛᱚᱯᱟᱜ ᱜᱤᱰᱤ ᱠᱟᱜᱼᱟ᱾ ᱞᱟᱡ ᱨᱮᱱᱟᱜ ᱥᱮᱸᱜᱮᱞ ᱢᱚᱱᱮ ᱡᱤᱣᱤ ᱨᱮᱱᱟᱜ ᱵᱟᱝ ᱱᱤᱨᱞᱟᱹ ᱠᱟᱛᱮᱫ ᱦᱩᱭ ᱠᱟᱜᱼᱟ, ᱡᱤᱣᱤ ᱨᱮᱱᱟᱜ ᱦᱚᱸ ᱵᱟᱝ ᱯᱷᱟᱨᱪᱟ ᱠᱟᱛᱮ ᱨᱟᱹᱦᱩ᱾ ᱛᱟᱹᱦᱩ ᱡᱟᱹᱱᱩᱢ ᱛᱮᱭ ᱨᱟᱢᱯᱟ ᱥᱮᱫ ᱠᱟᱜᱼᱟ᱾ ᱱᱚᱣᱟ ᱥᱮᱸᱜᱮᱞ ᱡᱟᱭᱡᱩᱜᱽ ᱞᱟᱹᱜᱤᱫ ᱡᱩᱞ ᱛᱟᱨᱟ ᱥᱮᱸᱜᱮᱞ ᱨᱮ ᱦᱚᱲᱢᱚ ᱞᱚ ᱛᱮ ᱮᱱᱟᱝ ᱡᱚᱛᱚᱣᱟᱜ ᱪᱟᱵᱟᱜᱼᱟ᱾ ᱫᱟᱜ ᱡᱚᱫ ᱜᱤᱰᱤ ᱠᱟᱛᱮ ᱛᱤᱸᱜᱩ ᱮᱱᱟᱭ᱾ ᱚᱱᱟ ᱫᱚ ᱟᱨ ᱡᱤᱞᱤᱧ ᱥᱟᱺᱦᱤᱡ ᱥᱟᱦᱮᱫ ᱠᱟᱛᱮ ᱠᱟᱴ ᱞᱮᱠᱟ ᱪᱚᱴ ᱥᱮᱱᱮ ᱠᱚᱭᱚᱜ ᱠᱟᱛᱮ ᱜᱮ ᱛᱟᱲᱟᱢᱮ, ᱦᱮᱸᱥᱮ᱾ ᱱᱚᱰᱮ ᱥᱳᱵᱷᱚᱱᱟᱛᱷ ᱵᱮᱥᱨᱟ, ᱱᱚᱰᱮ ᱡᱟᱦᱟᱸ ᱩᱯᱨᱩᱢ ᱢᱮᱱᱟᱜ ᱟᱠᱟᱫᱟ, ᱱᱚᱰᱮ ᱵᱚᱱ ᱫᱟᱲᱮᱭᱟᱜ ᱠᱟᱱᱟ ᱥᱳᱵᱷᱚᱱᱟᱛᱷ ᱵᱮᱥᱨᱟ ᱩᱯᱨᱩᱢ ᱫᱚ᱾ ᱥᱳᱵᱷᱚᱱᱟᱛᱷ ᱵᱮᱥᱨᱟ ᱱᱚᱰᱮ ᱠᱷᱟᱴᱚ ᱩᱯᱨᱩᱢ ᱢᱮᱱᱟᱜ ᱟᱠᱟᱫᱟ᱾ ᱥᱳᱵᱷᱚᱱᱟᱛᱷ ᱵᱮᱥᱨᱟ ᱡᱟᱱᱟᱢ ᱫᱚ ᱯᱚᱱᱚᱛ ᱡᱮᱞᱟ, ᱦᱮᱸ, ᱵᱚᱲᱦᱟᱜᱚᱲᱟ ᱛᱷᱟᱱᱟ, ᱦᱮᱸ, ᱟᱛᱳ ᱨᱮ 5 ᱚᱠᱴᱳᱵᱚᱨ ᱦᱩᱭ ᱟᱠᱟᱱᱟ᱾ ᱵᱟᱵᱟ ᱧᱩᱛᱩᱢ ᱫᱚ ᱵᱟᱞᱦᱤ ᱵᱮᱥᱨᱟ ᱟᱨ ᱥᱩᱱᱩ ᱵᱮᱥᱨᱟ ᱛᱟᱦᱮᱸ ᱠᱟᱱᱟ᱾ ᱟᱭᱳᱣᱟᱜ ᱧᱩᱛᱩᱢ ᱫᱚ ᱵᱟᱞᱦᱤ ᱵᱮᱥᱨᱟ ᱟᱨ ᱵᱮᱥᱨᱟ ᱜᱚᱢᱠᱮ ᱫᱚ ᱴᱟᱴᱟ ᱠᱚᱞᱮᱡᱽ ᱪᱟᱭᱵᱟᱥᱟ ᱠᱷᱚᱱ ᱟᱭ.ᱮ. ᱥᱱᱟᱴ ᱟᱨ ᱮ. 62 ᱨᱮ ᱟᱨ ᱮᱢ.ᱮ. 1991 ᱨᱮ ᱯᱟᱥ ᱟᱠᱟᱫᱟᱭ᱾ ᱟᱡᱟᱜ ᱚᱞ ᱯᱩᱛᱷᱤ ᱠᱤᱪᱤᱭᱟᱹ 1976, ᱯᱮᱡᱚᱲ ᱠᱟᱹᱦᱱᱤ 77, ᱟᱨ 91 ᱟᱨ ᱚᱞᱚᱝᱠᱟᱨ ᱚᱞ ᱥᱚᱫᱚᱨ ᱟᱠᱟᱫᱟᱭ᱾ ᱟᱡᱟᱜ ᱠᱟᱹᱦᱱᱤ ᱯᱟᱛᱷᱟᱢ ᱠᱟᱜᱚᱡᱽ ᱨᱮ ᱪᱷᱟᱯᱟ ᱥᱚᱫᱚᱨ ᱟᱠᱟᱱᱟ᱾ ᱥᱟᱨᱠᱮᱞᱟ ᱨᱮ ᱠᱟᱱ ᱛᱟᱦᱮᱸ ᱠᱟᱱᱟ᱾ ᱱᱚᱣᱟ ᱯᱩᱛᱷᱤ ᱫᱚ ᱯᱮᱡᱚᱲ ᱠᱟᱹᱦᱱᱤ ᱯᱩᱛᱷᱤ ᱠᱷᱚᱱ ᱦᱟᱛᱟᱣ ᱟᱠᱟᱱᱟ᱾ ᱛᱚ ᱱᱚᱰᱮ ᱵᱚᱱ ᱢᱩᱪᱟᱹᱫ ᱠᱮᱫᱟ ᱱᱚᱣᱟ ᱠᱟᱹᱦᱱᱤ ᱯᱟᱲᱦᱟᱣ ᱠᱟᱛᱮ᱾